ᱡᱚᱦᱟᱨ ᱜᱮ ᱤᱭᱩᱴᱩᱵᱽ ᱜᱟᱛᱮ ᱠᱚ, ᱤᱧ ᱜᱮ ᱥᱩᱱᱤ, ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱮᱦᱮᱧᱟᱜ ᱵᱷᱤᱰᱤᱭᱳ ᱫᱚ ᱡᱟᱥᱴ ᱢᱳᱴᱤᱵᱷᱮᱥᱚᱱ ᱤᱧ ᱞᱟᱹᱜᱤᱫ ᱤᱧ ᱵᱷᱤᱰᱤᱭᱳ ᱮᱫᱟ᱾ ᱪᱮᱫᱟᱜ ᱥᱮ ᱟᱯᱮ ᱵᱟᱲᱟᱭᱟᱯᱮ ᱡᱮ ᱵᱷᱤᱰᱤᱭᱳ ᱟᱵᱚ ᱡᱟᱦᱟᱸᱭ ᱜᱮ ᱛᱮᱭᱟᱨ ᱜᱮᱭᱟᱵᱚ, ᱟᱵᱚ ᱡᱟᱦᱟᱸ ᱛᱤᱱᱟᱹᱜ ᱵᱚ ᱠᱚᱱᱴᱮᱱᱴ ᱠᱨᱤᱭᱮᱴᱟᱨ ᱢᱮᱱᱟᱜ ᱵᱚᱱᱟ, ᱟᱵᱚ ᱡᱟᱦᱟᱸ ᱛᱤᱱᱟᱹᱜ ᱜᱮ ᱱᱟᱣᱟ ᱤᱭᱩᱴᱩᱵᱟᱨ ᱦᱮᱱᱟᱜ ᱵᱚᱱᱟ, ᱡᱟᱦᱟᱸᱭ ᱟᱵᱚ ᱡᱟᱦᱟᱸ ᱛᱤᱱᱟᱹᱜ ᱜᱮ 2020 ᱨᱮ ᱡᱟᱦᱟᱸ ᱛᱤᱱᱟᱹᱜ ᱜᱮ ᱤᱭᱩᱴᱩᱵᱽ ᱥᱴᱟᱨᱴ ᱠᱟᱫᱟ ᱵᱚ, ᱩᱱᱠᱩ ᱠᱚ ᱵᱟᱨᱮ ᱛᱤᱧ ᱞᱟᱹᱭ ᱟᱯᱮ ᱠᱟᱱᱟ᱾ ᱧᱮᱞ ᱯᱮ, ᱤᱧ ᱦᱚᱸᱧ ᱞᱟᱹᱭ ᱮᱫᱟ ᱟᱨ ᱟᱯᱮ ᱦᱚᱸ᱾ ᱤᱧ ᱧᱮᱞ ᱯᱮ, ᱤᱧ ᱦᱚᱸ ᱨᱮᱜᱩᱞᱟᱨ ᱵᱷᱤᱰᱤᱭᱳ ᱟᱯᱞᱳᱰ ᱵᱟᱝ ᱫᱟᱲᱮᱭᱟᱜ ᱜᱤᱭᱟᱹᱧ, ᱟᱨ ᱚᱱᱟ ᱵᱟᱨᱮ ᱛᱮᱜᱮ ᱟᱯᱮᱧ ᱞᱟᱹᱭ ᱟᱯᱮ ᱠᱟᱱᱟ᱾ ᱧᱮᱞ ᱯᱮ, ᱡᱷᱚᱛᱚ ᱦᱚᱲᱟᱜ ᱢᱚᱱᱮ ᱨᱮ ᱪᱮᱫ ᱞᱮᱠᱟ ᱠᱚᱥᱪᱮᱱ ᱢᱮᱱᱟᱜᱼᱟ, ᱥᱮ ᱡᱷᱚᱛᱚ ᱦᱚᱲᱟᱜ ᱢᱚᱱᱮ ᱨᱮᱜᱮ ᱚᱱᱠᱟ ᱠᱚᱥᱪᱮᱱ ᱛᱟᱦᱮᱸ ᱫᱟᱲᱮᱭᱟᱜᱼᱟ ᱡᱮ ᱟᱵᱚ ᱨᱮᱜᱩᱞᱟᱨ ᱪᱮᱫᱟᱜ ᱵᱷᱤᱰᱤᱭᱳ ᱵᱟᱵᱚ ᱟᱯᱞᱳᱰ ᱫᱟᱲᱮᱭᱟᱜ ᱠᱟᱱᱟ ᱵᱚ᱾ ᱤᱧ ᱛᱮᱦᱮᱧ ᱦᱚᱭᱛᱳ ᱵᱷᱤᱰᱤᱭᱳᱧ ᱟᱯᱞᱳᱰ ᱠᱟᱫᱟ, ᱜᱟᱯᱟ ᱟᱫᱚ ᱵᱷᱤᱰᱤᱭᱳ ᱵᱟᱝ ᱟᱯᱞᱳᱰ ᱫᱟᱲᱮᱭᱟᱜ ᱠᱟᱱᱟ, ᱚᱱᱠᱟ ᱪᱮᱫᱟᱜ? ᱦᱚᱭᱛᱳ ᱚᱱᱠᱟ ᱦᱩᱭ ᱫᱟᱲᱮᱭᱟᱜᱼᱟ ᱡᱮ ᱟᱵᱚ ᱱᱤᱛᱚᱜ ᱦᱚᱭᱛᱳ ᱱᱤᱛᱚᱜ ᱤᱧ ᱢᱤᱫᱴᱮᱱ ᱵᱷᱤᱰᱤᱭᱳᱧ ᱛᱮᱭᱟᱨ ᱠᱟᱫᱟ, ᱛᱚ ᱜᱟᱯᱟ ᱟᱫᱚ ᱵᱷᱤᱰᱤᱭᱳ ᱛᱮᱭᱟᱨ ᱵᱟᱝ ᱥᱟᱱᱟ ᱠᱟᱱᱟ, ᱦᱚᱭᱛᱳ ᱦᱚᱞᱟᱧ ᱵᱷᱤᱰᱤᱭᱳ ᱛᱮᱭᱟᱨ ᱮᱫᱟ, ᱱᱤᱛᱚᱜ ᱫᱚ ᱵᱷᱤᱰᱤᱭᱳ ᱛᱮᱭᱟᱨ ᱵᱟᱝ ᱥᱟᱱᱟ ᱠᱟᱱᱟ, ᱚᱱᱠᱟ ᱪᱮᱫᱟᱜ ᱦᱩᱭᱩᱜ ᱠᱟᱱᱟ? ᱛᱚ ᱱᱤᱛᱚᱜ ᱵᱷᱤᱰᱤᱭᱳ ᱵᱟᱝ ᱟᱯᱞᱳᱰ ᱞᱮᱱ ᱜᱟᱯᱟᱧ ᱠᱚᱨᱟᱭᱟ, ᱵᱷᱤᱰᱤᱭᱳ ᱜᱟᱯᱟ ᱜᱤᱧ ᱟᱯᱞᱳᱰᱟ, ᱱᱚᱝᱠᱟ ᱟᱵᱚᱣᱟᱜ ᱢᱟᱱᱚᱥᱤᱠᱚᱛᱟ ᱛᱮᱭᱟᱨᱚᱜ ᱠᱟᱱᱟ᱾ ᱪᱮᱫᱟᱜ ᱛᱮᱭᱟᱨᱚᱜ ᱠᱟᱱᱟ, ᱚᱱᱟᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱞᱟᱹᱭ ᱟᱯᱮ ᱠᱟᱱᱟ᱾ ᱧᱮᱞ ᱯᱮ ᱜᱟᱛᱮ ᱠᱚ, ᱟᱵᱚ ᱡᱟᱦᱟᱸ ᱛᱤᱱᱟᱹᱜ ᱵᱚ ᱤᱭᱩᱴᱩᱵᱽ ᱠᱨᱤᱭᱮᱴᱟᱨ ᱦᱮᱡ ᱠᱟᱱᱟ ᱵᱚ, ᱟᱵᱚ ᱪᱮᱫ ᱴᱚᱯᱤᱠ ᱞᱤᱭᱮ ᱵᱷᱤᱰᱤᱭᱳ ᱛᱮᱭᱟᱨᱟᱵᱚ, ᱚᱱᱟ ᱢᱤᱫᱴᱮᱱ ᱢᱟᱨᱟᱝ ᱯᱨᱚᱵᱞᱮᱢ ᱛᱤᱸᱜᱩ ᱠᱟᱱᱟ᱾ ᱟᱨ ᱢᱤᱫᱴᱮᱱ ᱡᱚᱛᱚ ᱠᱷᱚᱱ ᱢᱟᱨᱟᱝ ᱯᱨᱚᱵᱞᱮᱢ, ᱟᱵᱚ ᱫᱚ ᱨᱮᱸᱜᱮᱡ ᱜᱮᱭᱟ ᱵᱚ, ᱛᱚ ᱠᱟᱹᱢᱤ ᱠᱟᱛᱮ ᱡᱚᱢ ᱦᱩᱭᱩᱜ ᱛᱟᱵᱚᱱᱟ᱾ ᱛᱚ ᱥᱟᱨᱟᱫᱤᱱ ᱠᱟᱹᱢᱤ ᱠᱷᱟᱴᱟ ᱠᱷᱩᱴᱤ ᱯᱚᱨ ᱢᱤᱫᱴᱮᱱ ᱵᱷᱤᱰᱤᱭᱳᱢ ᱛᱮᱭᱟᱨᱟ, ᱪᱮ ᱚᱞᱚᱥ ᱦᱚᱸ, ᱥᱚᱨᱤᱨ ᱨᱮ ᱚᱞᱚᱥ ᱦᱚᱸ ᱛᱟᱦᱮᱱᱟ, ᱥᱮ ᱢᱚᱱᱮ ᱨᱮ ᱡᱳᱨ ᱦᱚᱸ ᱵᱟᱝ ᱛᱟᱦᱮᱱᱟ ᱡᱮ ᱢᱤᱫᱴᱮᱱ ᱵᱷᱤᱰᱤᱭᱳᱢ ᱛᱮᱭᱟᱨᱟ᱾ ᱠᱮᱴᱮᱡ ᱡᱩᱫᱤ ᱵᱟᱝ ᱵᱩᱡᱷᱟᱹᱣ, ᱪᱤᱠᱟᱹᱛᱮᱢ ᱵᱷᱤᱰᱤᱭᱳ ᱛᱮᱭᱟᱨᱟ? ᱦᱩᱭᱩᱜ ᱠᱟᱱᱟ, ᱚᱱᱟ ᱜᱮ ᱦᱩᱭᱩᱜ ᱠᱟᱱᱟ ᱡᱚᱛᱚ ᱠᱷᱚᱱ ᱟᱵᱚᱣᱟᱜ ᱢᱟᱨᱟᱝ ᱯᱨᱚᱵᱞᱮᱢ᱾ ᱟᱨ ᱢᱟᱨᱟᱝ ᱯᱨᱚᱵᱞᱮᱢ ᱫᱚ ᱦᱩᱭᱩᱜ ᱠᱟᱱᱟ ᱚᱱᱟᱜᱮ᱾ ᱟᱨ ᱢᱤᱫᱴᱮᱱ ᱚᱨᱛᱷᱚ ᱨᱮᱱᱟᱜ ᱚᱵᱷᱟᱵᱽ ᱦᱚᱸ ᱛᱟᱦᱮᱱ ᱜᱮᱭᱟ᱾ ᱛᱚ ᱜᱟᱛᱮ ᱠᱚ, ᱚᱱᱟ ᱥᱚᱵ ᱟᱹᱰᱤ ᱨᱚᱠᱚᱢ ᱠᱟᱨᱚᱱ ᱛᱮᱜᱮ ᱟᱵᱚ ᱵᱷᱤᱰᱤᱭᱳ ᱨᱮ ᱢᱤᱫᱴᱤᱡ, ᱢᱟᱱᱮ, ᱟᱵᱚ ᱠᱚᱱᱴᱮᱱᱴ ᱪᱮᱛᱟᱱ ᱨᱮ ᱡᱳᱨ ᱵᱟᱵᱚ ᱮᱢ ᱫᱟᱲᱮᱭᱟᱜ ᱜᱮᱭᱟ ᱵᱚ᱾ ᱟᱨ ᱚᱱᱟ ᱠᱷᱟᱹᱛᱤᱨ ᱛᱮ ᱟᱵᱚ ᱵᱷᱤᱰᱤᱭᱳ ᱦᱚᱸ ᱨᱮᱜᱩᱞᱟᱨ ᱵᱟᱵᱚ ᱢᱮᱱᱴᱮᱱ ᱫᱟᱲᱮᱭᱟᱜ ᱜᱮᱭᱟ ᱵᱚ ᱟᱨ ᱟᱯᱞᱳᱰ ᱦᱚᱸ ᱵᱟᱵᱚ ᱫᱟᱲᱮᱭᱟᱜ ᱜᱮᱭᱟ ᱵᱚ᱾ ᱚᱱᱟ ᱫᱚ ᱥᱟᱹᱨᱤ ᱠᱟᱱᱟ᱾ ᱜᱟᱛᱮ ᱠᱚ, ᱟᱯᱮ ᱧᱮᱞ ᱯᱮ, ᱟᱯᱮ ᱡᱩᱫᱤ ᱨᱮᱜᱩᱞᱟᱨ ᱵᱷᱤᱰᱤᱭᱳ ᱟᱯᱞᱳᱰ ᱟᱯᱮ, ᱟᱯᱮᱭᱟᱜ ᱜᱮ ᱵᱷᱟᱜᱮᱭᱟ᱾ ᱪᱮᱫ ᱤᱧ ᱞᱟᱹᱭ ᱫᱚ ᱤᱧᱟᱹᱜ ᱵᱷᱟᱜᱮᱭᱟ ᱚᱱᱠᱟ ᱫᱚ ᱵᱟᱝ᱾ ᱤᱧ ᱟᱯᱮ ᱧᱮᱞ ᱯᱮ, ᱟᱯᱮᱧ ᱞᱟᱹᱭ ᱟᱯᱮ ᱠᱟᱱᱟ, ᱟᱯᱮ ᱨᱮᱜᱩᱞᱟᱨ ᱵᱷᱤᱰᱤᱭᱳ ᱟᱯᱞᱳᱰ ᱯᱮ᱾ ᱦᱚᱭᱛᱳ ᱟᱯᱮ ᱞᱟᱹᱭ ᱫᱟᱲᱮᱭᱟᱜᱼᱟ ᱯᱮ, ᱟᱵᱚᱣᱟᱜ ᱪᱮᱱᱮᱞ ᱨᱮ ᱟᱵᱚ ᱩᱱᱟᱹᱜ ᱦᱚᱭᱛᱳ ᱢᱤᱫ ᱫᱤᱱ ᱵᱟᱨᱥᱤᱧ ᱪᱷᱟᱲᱟ ᱵᱷᱤᱰᱤᱭᱳ ᱟᱯᱞᱳᱰ ᱮᱫ ᱟᱹᱧ, ᱥᱮ ᱤᱧ ᱦᱚᱸ ᱨᱮᱜᱩᱞᱟᱨ ᱵᱷᱤᱰᱤᱭᱳ ᱟᱯᱞᱳᱰ ᱮᱫ ᱟᱹᱧ, ᱛᱚ ᱵᱷᱤᱭᱩᱡᱽ ᱠᱚ ᱵᱟᱠᱚ ᱦᱤᱡᱩᱜ ᱠᱟᱱᱟ᱾ ᱧᱮᱞ ᱯᱮ, ᱵᱷᱤᱭᱩᱡᱽ ᱞᱤᱭᱮ ᱫᱚ ᱢᱚᱛᱞᱚᱵ ᱵᱟᱝ᱾ ᱟᱢ ᱵᱷᱤᱰᱤᱭᱳ ᱡᱩᱫᱤ ᱛᱮᱭᱟᱨᱮᱟᱢ, ᱟᱢ ᱡᱩᱫᱤ ᱞᱟᱹᱭᱟᱢ ᱡᱮ ᱯᱩᱭᱥᱟᱹ ᱞᱟᱹᱜᱤᱫ ᱤᱧ ᱤᱭᱩᱴᱩᱵᱽ ᱨᱮ ᱦᱮᱡ ᱟᱠᱟᱱᱟ, ᱯᱩᱭᱥᱟᱹ ᱵᱟᱝ ᱧᱟᱢᱮᱫ ᱟᱹᱧ, ᱛᱚ ᱨᱮᱜᱩᱞᱟᱨ ᱵᱷᱤᱰᱤᱭᱳ ᱟᱯᱞᱳᱰ ᱠᱟᱛᱮ ᱤᱧ ᱪᱤᱠᱟᱹᱭᱟ? ᱨᱮᱜᱩᱞᱟᱨ ᱵᱷᱤᱰᱤᱭᱳ ᱟᱯᱞᱳᱰ ᱮᱫ ᱟᱹᱧ, ᱵᱷᱤᱭᱩᱡᱽ ᱠᱚ ᱴᱷᱤᱠ ᱴᱷᱟᱠ ᱵᱟᱠᱚ ᱦᱤᱡᱩᱜ ᱠᱟᱱᱟ ᱠᱚ, ᱛᱟᱦᱚᱞᱮ ᱤᱧ ᱟᱯᱞᱳᱰ ᱵᱟᱝ ᱟᱯᱞᱳᱰ, ᱢᱳᱴᱤᱵᱷᱮᱥᱚᱱ ᱠᱚ ᱟᱫᱚᱜᱼᱟ᱾ ᱛᱚ ᱚᱱᱠᱟ ᱞᱟᱹᱭ ᱞᱮᱠᱷᱟᱱ ᱵᱟᱝ ᱦᱩᱭᱩᱜᱼᱟ᱾ ᱟᱢ ᱡᱩᱫᱤ ᱵᱷᱤᱰᱤᱭᱳ ᱮᱠᱪᱩᱭᱮᱞᱤᱢ ᱛᱮᱭᱟᱨ ᱜᱮᱭᱟ, ᱛᱟᱦᱚᱞᱮ ᱟᱢ ᱨᱮᱜᱩᱞᱟᱨ ᱵᱷᱤᱰᱤᱭᱳ ᱛᱮᱭᱟᱨ ᱢᱮ᱾ ᱵᱷᱤᱭᱩᱡᱽ ᱠᱚ ᱦᱮᱡ ᱮᱱ ᱵᱟᱠᱚ ᱦᱮᱡ ᱮᱱ, ᱦᱚᱲ ᱠᱚ ᱧᱮᱞ ᱠᱮᱫ ᱵᱟᱠᱚ ᱧᱮᱞ ᱠᱮᱫ, ᱟᱨ ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱦᱚᱲ ᱞᱟᱹᱜᱤᱫ ᱵᱷᱤᱰᱤᱭᱳᱢ ᱛᱮᱭᱟᱨᱟ, ᱦᱚᱲ ᱜᱮ ᱡᱩᱫᱤ ᱵᱟᱠᱚ ᱧᱮᱞ ᱠᱟᱱᱟ? ᱧᱮᱞ ᱢᱮ, ᱦᱚᱲ ᱪᱮᱫᱟᱜ ᱵᱟᱠᱚ ᱧᱮᱞᱮᱫ ᱠᱟᱱᱟ? ᱦᱚᱲ ᱠᱚ ᱵᱟᱝᱞᱟ, ᱤᱝᱞᱤᱥ, ᱦᱤᱱᱫᱤ ᱦᱟᱱᱟ ᱠᱚᱱᱴᱮᱱᱴ ᱠᱚ ᱧᱮᱞ ᱜᱮᱭᱟ ᱠᱚ ᱛᱚ, ᱟᱨ ᱥᱟᱱᱛᱟᱞᱤ ᱞᱮᱝᱜᱩᱭᱮᱡᱽ ᱫᱚ ᱩᱱᱟᱹᱜ ᱵᱷᱟᱹᱜᱤ ᱵᱟᱠᱚ ᱵᱩᱡᱷᱟᱹᱣ ᱜᱮᱭᱟ ᱠᱚ, ᱚᱱᱟ ᱠᱷᱟᱹᱛᱤᱨ ᱛᱮ ᱵᱟᱠᱚ ᱧᱮᱞ ᱜᱮᱭᱟ᱾ ᱤᱥ, ᱩᱱᱤ ᱠᱚᱲᱟ ᱪᱮᱫ ᱵᱷᱤᱰᱤᱭᱳ ᱛᱮᱭᱟᱨᱟ, ᱩᱱᱤᱭᱟᱜ ᱵᱷᱤᱰᱤᱭᱳᱢ ᱧᱮᱞᱟ, ᱫᱷᱩᱨ ᱞᱟᱸᱫᱟ ᱜᱮ ᱥᱟᱱᱟ ᱩᱱᱤᱭᱟᱜ ᱵᱷᱤᱰᱤᱭᱳ ᱧᱮᱞ ᱠᱟᱛᱮ᱾ ᱚᱱᱮ ᱚᱱᱠᱟ ᱢᱚᱱᱳᱵᱷᱟᱵ ᱠᱚ ᱛᱟᱦᱮᱱ ᱛᱟᱠᱚᱣᱟ, ᱟᱨ ᱚᱱᱮ ᱚᱱᱠᱟ ᱟᱠᱚᱣᱟᱜ ᱢᱚᱱᱮᱨᱮ ᱚᱱᱠᱟ ᱤᱭᱟᱹ ᱠᱚ ᱛᱟᱦᱮᱱ ᱛᱟᱠᱚᱣᱟ, ᱟᱨ ᱚᱱᱟ ᱠᱷᱟᱹᱛᱤᱨ ᱛᱮ ᱟᱵᱚᱣᱟᱜ ᱵᱷᱤᱰᱤᱭᱳ ᱠᱚᱫᱚ ᱵᱟᱠᱚ ᱧᱮᱞ ᱜᱮᱭᱟ ᱠᱚ᱾ ᱚᱱᱟ ᱞᱟᱹᱭ ᱫᱟᱲᱮᱭᱟᱜᱼᱟ ᱯᱮ ᱡᱮ ᱦᱳᱭ ᱩᱱᱤ ᱪᱮᱫ ᱜᱮᱭᱟᱱ ᱮ ᱮᱢᱚᱜᱼᱟᱭ, ᱪᱮᱫ ᱜᱮᱭᱟᱱ ᱮ ᱮᱢᱟᱭᱟ, ᱪᱮᱫ ᱩᱱᱤ ᱫᱚ ᱥᱤᱠᱷᱟᱹᱣ ᱠᱚᱣᱟᱭ? ᱱᱤᱡᱮ ᱴᱷᱤᱠ ᱠᱟᱛᱮ ᱵᱷᱤᱰᱤᱭᱳ ᱵᱷᱟᱹᱜᱤ ᱵᱟᱭ ᱛᱮᱭᱟᱨ ᱫᱟᱲᱮᱭᱟᱜ ᱠᱟᱱᱟ, ᱠᱚᱱᱴᱮᱱᱴ ᱴᱷᱤᱠ ᱠᱟᱛᱮ ᱵᱷᱟᱹᱜᱤ ᱵᱟᱹᱪᱩᱜ ᱛᱟᱭᱟ, ᱥᱟᱣᱩᱱᱰ ᱠᱳᱣᱟᱞᱤᱴᱤ ᱵᱟᱹᱪᱩᱜ ᱛᱟᱭᱟ, ᱢᱤᱫᱴᱤᱡ ᱢᱟᱭᱤᱠ ᱵᱟᱹᱪᱩᱜ ᱛᱟᱭᱟ, ᱩᱱᱤ ᱪᱮᱫ ᱵᱷᱤᱰᱤᱭᱳ ᱛᱮᱭᱟᱨᱟᱭ? ᱜᱟᱛᱮ ᱠᱚ, ᱚᱱᱮ ᱚᱱᱠᱟ ᱟᱵᱚᱨᱤᱱ ᱡᱟᱦᱟᱸᱭ ᱥᱚᱵ ᱥᱟᱵᱥᱠᱨᱟᱭᱵᱟᱨ ᱠᱚ ᱢᱮᱱᱟᱜ ᱠᱚᱣᱟ ᱠᱤ ᱡᱟᱦᱟᱸᱭ ᱥᱚᱵ ᱦᱮᱱᱟᱜ ᱠᱚᱣᱟ ᱟᱨᱚ ᱵᱷᱤᱭᱩᱣᱟᱨᱥ ᱠᱚ, ᱱᱩᱠᱩ ᱚᱱᱮ ᱚᱱᱠᱟ ᱵᱷᱟᱵᱛᱮ ᱠᱚᱨᱟᱣ ᱜᱮᱛᱮ ᱠᱚ ᱟᱨ ᱚᱱᱠᱟ ᱵᱷᱟᱵᱛᱮ ᱟᱠᱚ ᱪᱮᱱᱮᱞ ᱦᱚᱸ ᱵᱟᱠᱚ ᱥᱟᱵᱥᱠᱨᱟᱭᱤᱵ ᱜᱮᱭᱟ ᱠᱚ ᱟᱨ ᱱᱚᱝᱠᱟ ᱵᱷᱟᱵᱛᱮ ᱵᱷᱤᱰᱤᱭᱳ ᱠᱚ ᱵᱟᱠᱚ ᱧᱮᱞ ᱜᱮᱭᱟ ᱠᱚ᱾ ᱜᱟᱛᱮ ᱠᱚ, ᱢᱳᱴᱤᱵᱷᱮᱥᱚᱱ ᱵᱟᱝ ᱯᱮ ᱟᱫᱟ, ᱢᱳᱴᱤᱵᱷᱮᱥᱚᱱ ᱟᱯᱮ ᱵᱚᱡᱟᱭ ᱫᱚᱦᱚ ᱠᱟᱜ ᱛᱟᱯᱮ, ᱢᱳᱴᱤᱵᱷᱮᱥᱚᱱ ᱟᱯᱮ ᱥᱟᱵ ᱫᱚᱦᱚ ᱠᱟᱜ ᱛᱟᱯᱮ᱾ ᱧᱮᱞ ᱯᱮ, ᱱᱤᱛᱚᱜ ᱵᱷᱤᱭᱩᱡᱽ ᱵᱟᱝ ᱦᱤᱡᱩᱜ ᱠᱟᱱᱟ, ᱜᱟᱯᱟ ᱵᱟᱝ ᱦᱤᱡᱩᱜᱼᱟ, ᱚᱱᱠᱟ ᱫᱚ ᱵᱟᱝ ᱦᱩᱭᱩᱜ ᱛᱟᱵᱚ᱾ ᱨᱮᱜᱩᱞᱟᱨ ᱱᱚᱝᱠᱟ ᱜᱮ ᱪᱟᱞᱟᱜᱼᱟ᱾ ᱚᱱᱟ ᱡᱮ ᱯᱩᱨᱟᱹ ᱟᱢᱟᱜ ᱨᱩᱞᱥ ᱞᱮᱠᱟ ᱜᱮ ᱚᱱᱠᱟ ᱠᱟᱹᱢᱤᱭᱟᱭ ᱥᱮ, ᱚᱱᱟ ᱯᱨᱚᱛᱤᱫᱤᱱ ᱞᱮᱠᱟ ᱢᱤᱫᱴᱤᱱ ᱱᱤᱭᱚᱢ ᱨᱮ ᱯᱚᱨᱤᱱᱚᱛᱚᱜᱼᱟ, ᱱᱚᱝᱠᱟ ᱦᱚᱸ ᱵᱟᱝ᱾ ᱧᱮᱞ ᱢᱮ, ᱟᱢ ᱦᱚᱭᱛᱳ ᱡᱮᱨᱚᱠᱚᱢ ᱟᱢ ᱠᱟᱹᱢᱤ ᱠᱟᱱᱟᱢ, ᱚᱱᱠᱟ ᱯᱨᱚᱛᱤᱫᱤᱱ ᱜᱮᱢ ᱠᱟᱹᱢᱤ ᱠᱟᱱᱟ, ᱚᱱᱟ ᱫᱚ ᱯᱩᱨᱟᱹ ᱴᱷᱤᱠ ᱜᱮᱭᱟ᱾ ᱟᱢ ᱡᱮᱨᱚᱠᱚᱢ ᱥᱟᱵ ᱢᱮ ᱯᱨᱚᱛᱮᱠ ᱛᱩᱯᱩᱱ ᱠᱟᱱᱟ, ᱯᱨᱚᱛᱮᱠ ᱫᱤᱱ ᱡᱚᱢᱟ, ᱚᱱᱟ ᱢᱤᱫᱴᱮᱱ ᱨᱩᱴᱤᱱ ᱞᱮᱠᱟ ᱚᱵᱵᱷᱟᱥ ᱠᱟᱱᱟ᱾ ᱟᱢ ᱡᱩᱫᱤ ᱯᱨᱚᱛᱮᱠ ᱫᱤᱱ ᱵᱷᱤᱰᱤᱭᱳ ᱛᱮᱭᱟᱨᱟᱢ ᱢᱚᱱᱮᱭᱟᱢ ᱥᱮ, ᱛᱟᱦᱚᱞᱮ ᱟᱢᱟᱜ ᱱᱚᱣᱟ ᱨᱩᱴᱤᱱ ᱯᱩᱨᱟᱹ ᱚᱵᱵᱷᱟᱥᱚᱜ ᱛᱟᱢᱟ᱾ ᱟᱢ ᱯᱨᱚᱛᱮᱠ ᱫᱤᱱ ᱢᱤᱫᱴᱤᱡ ᱵᱷᱤᱰᱤᱭᱳ ᱛᱮᱭᱟᱨ ᱛᱮ ᱦᱩᱭᱩᱜ ᱛᱤᱧᱟ, ᱟᱨ ᱵᱷᱤᱰᱤᱭᱳ ᱵᱟᱝ ᱛᱮᱭᱟᱨ ᱞᱮᱠᱷᱟᱱ ᱤᱧ ᱪᱮᱫ ᱤᱧ ᱟᱯᱞᱳᱰᱟ, ᱪᱮᱫ ᱤᱧ ᱟᱲᱟᱜᱟ, ᱦᱚᱲ ᱠᱚ ᱥᱟᱢᱟᱝ ᱨᱮ ᱪᱮᱫ ᱤᱧ ᱯᱮᱥᱟ, ᱯᱟᱵᱽᱞᱤᱥ ᱤᱧ ᱪᱮᱫ ᱞᱮᱠᱟ ᱠᱟᱛᱮ? ᱟᱨ ᱚᱱᱟ ᱢᱤᱫᱴᱤᱡ ᱟᱯᱮᱭᱟᱜ ᱚᱵᱵᱷᱟᱥ ᱨᱮ ᱛᱤᱸᱜᱩᱱ ᱛᱟᱯᱮ᱾ ᱟᱯᱮ ᱡᱩᱫᱤ ᱨᱮᱜᱩᱞᱟᱨ ᱴᱟᱭᱤᱢ ᱢᱮᱱᱴᱮᱱ ᱟᱯᱮ ᱥᱮ ᱨᱮᱜᱩᱞᱟᱨ ᱢᱤᱫᱴᱤᱡ ᱵᱷᱤᱰᱤᱭᱳ ᱛᱮᱭᱟᱨ ᱨᱮᱱᱟᱜ ᱢᱚᱱᱮ ᱨᱮ ᱟᱸᱥ ᱫᱚᱦᱚᱭ ᱯᱮ, ᱟᱥᱟ ᱫᱚᱦᱚᱭ ᱯᱮ ᱥᱮ, ᱛᱟᱦᱚᱞᱮ ᱟᱯᱮ ᱧᱮᱞᱟ ᱯᱮ ᱨᱮᱜᱩᱞᱟᱨ ᱜᱮ ᱵᱷᱤᱰᱤᱭᱳ ᱛᱮᱭᱟᱨ ᱫᱟᱲᱮᱭᱟᱜᱼᱟ ᱯᱮ᱾ ᱤᱧ ᱜᱮᱨᱮᱱᱴᱤ ᱮᱢᱟ ᱯᱮ ᱠᱟᱹᱱᱟᱹᱧ, ᱤᱧ ᱨᱮᱜᱩᱞᱟᱨ ᱵᱷᱤᱰᱤᱭᱳ ᱟᱯᱞᱳᱰ ᱫᱟᱲᱮᱭᱟᱜ ᱠᱟᱱᱟ, ᱟᱯᱮ ᱦᱚᱸ ᱫᱟᱲᱮᱭᱟᱜᱼᱟ ᱯᱮ᱾ ᱵᱷᱤᱭᱩᱡᱽ ᱦᱮᱡ ᱮᱱ ᱵᱟᱠᱚ ᱦᱮᱡ ᱮᱱ, ᱚᱱᱟ ᱫᱚ ᱵᱟᱭ ᱢᱮᱴᱟᱨᱟ᱾ ᱛᱚ ᱜᱟᱛᱮ ᱠᱚ, ᱤᱧ ᱚᱠᱟ ᱠᱟᱛᱷᱟᱧ ᱞᱟᱹᱭ ᱠᱮᱫᱟ, ᱚᱱᱟ ᱠᱟᱛᱷᱟ ᱱᱤᱥᱪᱚᱭ ᱟᱸᱡᱚᱢ ᱠᱟᱫᱟ ᱯᱮ᱾ ᱱᱤᱛᱚᱜ ᱫᱷᱟᱹᱵᱤᱡ ᱡᱩᱫᱤ ᱱᱤᱭᱟᱹ ᱵᱷᱤᱰᱤᱭᱳ ᱧᱮᱞ ᱠᱟᱫᱟ ᱯᱮ, ᱟᱥᱚᱜ ᱠᱟᱹᱱᱟᱹᱧ ᱟᱯᱮ ᱱᱤᱥᱪᱚᱭ ᱤᱧᱟᱹᱜ ᱠᱟᱛᱷᱟ ᱠᱚ ᱵᱩᱡᱷᱟᱹᱣ ᱟᱠᱟᱫ ᱛᱤᱧᱟ ᱯᱮ᱾ ᱛᱚ ᱡᱟᱦᱟᱱᱟᱜ ᱡᱩᱫᱤ ᱵᱟᱹᱲᱤᱡ ᱤᱧ ᱞᱟᱹᱭ ᱠᱟᱫᱟ, ᱟᱯᱮ ᱨᱮᱱ ᱯᱷᱨᱮᱱᱰᱥ ᱢᱮᱫ ᱛᱮ ᱤᱧ ᱤᱠᱟᱹ ᱠᱟᱱᱟ ᱯᱮ, ᱟᱯᱮ ᱨᱮᱱ ᱯᱷᱨᱮᱱᱰᱥ ᱵᱚᱭᱦᱟ ᱢᱮᱫ ᱛᱮ ᱤᱠᱟᱹ ᱠᱟᱱᱟ ᱯᱮ᱾ ᱛᱚ ᱤᱱᱠᱟᱹᱱᱟᱜ ᱱᱚᱞᱮᱡᱮᱵᱚᱞ ᱵᱷᱤᱰᱤᱭᱳ ᱧᱮᱞ ᱞᱟᱹᱜᱤᱫ ᱟᱨ ᱤᱱᱠᱟᱹᱱᱟᱜ ᱱᱚᱞᱮᱡᱮᱵᱚᱞ ᱠᱟᱛᱷᱟ ᱠᱚ ᱟᱸᱡᱚᱢ ᱞᱟᱹᱜᱤᱫ ᱤᱧᱟᱹᱜ ᱪᱮᱱᱮᱞ ᱨᱮ ᱥᱮᱞᱮᱫ ᱫᱚ ᱵᱟᱝ ᱯᱮ ᱦᱤᱲᱤᱧᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱛᱚ ᱛᱚᱠᱷᱚᱱ ᱫᱷᱟᱹᱵᱤᱡ ᱛᱮ ᱤᱧᱟᱹᱜ ᱪᱮᱱᱮᱞ ᱡᱩᱫᱤ ᱡᱟᱦᱟᱸᱭ ᱵᱟᱯᱮ ᱥᱟᱵᱥᱠᱨᱟᱭᱤᱵ ᱠᱟᱫᱟ ᱯᱮ, ᱞᱟᱛᱟᱨ ᱨᱮ ᱨᱮᱰ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ, ᱟᱨ ᱡᱟᱦᱟᱸᱭ ᱥᱟᱵᱥᱠᱨᱟᱭᱤᱵ ᱠᱟᱫᱟ ᱯᱮ ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱᱟᱜ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱫᱚ ᱤᱧ ᱞᱟᱜᱮ ᱵᱚ᱾